ᱦᱩᱞ ᱡᱚᱦᱟᱨ᱾ ᱛᱮᱦᱮᱧ ᱥᱟᱱᱟᱢ ᱟᱹᱫᱤᱵᱟᱹᱥᱤ, ᱢᱤᱞᱤᱛᱚ ᱟᱹᱫᱤᱵᱟᱹᱥᱤ ᱢᱚᱧᱪᱚ ᱯᱟᱦᱴᱟ ᱠᱷᱚᱱᱟᱜ ᱵᱟᱨᱤᱯᱟᱫᱟ ᱨᱮ ᱢᱤᱫᱴᱟᱝ ᱦᱩᱞ ᱥᱟᱯᱲᱟᱣ ᱠᱟᱱᱟ᱾ ᱱᱚᱣᱟ ᱫᱚ ᱦᱩᱭᱩᱜ ᱠᱟᱱᱟ ᱤᱭᱩᱱᱤᱯᱷᱚᱨᱢ ᱥᱤᱵᱤᱞ ᱠᱳᱰ ᱮᱜᱮᱱᱥᱴ ᱛᱮ᱾ ᱱᱚᱣᱟ ᱤᱭᱩᱱᱤᱯᱷᱚᱨᱢ ᱥᱤᱵᱤᱞ ᱠᱳᱰ ᱮᱜᱮᱱᱥᱴ ᱛᱮ ᱱᱚᱣᱟ ᱠᱷᱟᱹᱛᱤᱨ ᱦᱩᱞ ᱥᱟᱯᱲᱟᱣ ᱠᱟᱱᱟ, ᱪᱮᱫᱟᱜ ᱥᱮ ᱤᱭᱩᱱᱤᱯᱷᱚᱨᱢ ᱥᱤᱵᱤᱞ ᱠᱳᱰ ᱞᱟᱹᱜᱩ ᱞᱮᱱᱠᱷᱟᱱ ᱟᱵᱚᱣᱟᱜ ᱟᱹᱫᱤᱵᱟᱹᱥᱤ ᱨᱮᱱᱟᱜ ᱯᱚᱨᱚᱢᱯᱚᱨᱟ, ᱢᱟᱱᱮ ᱨᱟᱡᱽᱨᱤᱛ, ᱵᱤᱪᱟᱹᱨ ᱵᱮᱵᱚᱥᱛᱷᱟ, ᱢᱟᱹᱡᱷᱤ ᱜᱚᱰᱮᱛ ᱵᱮᱵᱚᱥᱛᱷᱟ, ᱯᱟᱨᱜᱟᱱᱟ ᱵᱮᱵᱚᱥᱛᱷᱟ ᱡᱷᱚᱛᱚ ᱢᱟᱞᱚᱴ ᱪᱟᱵᱟᱜᱼᱟ᱾ ᱟᱨ CNT ST act ᱡᱟᱦᱟᱸ ᱡᱚᱞ ᱡᱚᱝᱜᱚᱞ ᱡᱚᱢᱤᱱ, ᱡᱟᱦᱟᱸ ᱡᱚᱞ ᱡᱚᱝᱜᱚᱞ ᱡᱚᱢᱤᱱ ᱚᱫᱷᱤᱠᱟᱨ ᱵᱚᱱ ᱧᱟᱢᱟ, ᱱᱚᱣᱟ ᱦᱚᱸ ᱵᱟᱹᱭ ᱵᱟᱹᱭ ᱛᱮ ᱵᱚᱱᱫ ᱤᱫᱤᱜᱼᱟ᱾ ᱪᱮᱫᱟᱜ ᱥᱮ ᱟᱵᱚᱣᱟᱜ ᱡᱩᱫᱤ CNT ST ᱞᱟᱹᱜᱩ ᱵᱚᱱᱫᱚ, ᱛᱟᱦᱞᱮ ᱟᱵᱚᱣᱟᱜ ᱦᱟᱥᱟ ᱮᱴᱟᱜ ᱡᱟᱹᱛᱤ ᱦᱚᱲ ᱠᱚ ᱨᱮᱡ ᱪᱟᱵᱟ ᱵᱚᱱᱟ, ᱡᱟᱦᱟᱸ ᱟᱵᱚᱣᱟᱜ ᱥᱩᱨᱚᱠᱪᱷᱟ ᱠᱚ ᱡᱚᱛᱚ ᱪᱟᱵᱟᱜᱼᱟ᱾ ᱛᱚ ᱚᱱᱟ ᱠᱷᱟᱹᱛᱤᱨ ᱟᱵᱚ ᱛᱮᱦᱮᱧ UCC ᱫᱚᱵᱚᱱ ᱵᱤᱨᱳᱫᱷᱮᱭᱟ᱾ ᱟᱨ ᱟᱵᱚᱣᱟᱜ ᱥᱚᱢᱟᱡᱽ ᱨᱮ ᱟᱵᱚᱨᱮᱱ ᱟᱭᱳ ᱛᱟᱠᱚ, ᱠᱩᱲᱤ ᱜᱤᱫᱽᱨᱟᱹ, ᱢᱟᱹᱭ ᱛᱟᱠᱚ ᱟᱹᱰᱤ ᱪᱮᱛᱟᱱ ᱨᱮᱵᱚᱱ ᱫᱚᱦᱚ ᱟᱠᱟᱫ ᱠᱚᱣᱟ᱾ ᱪᱮᱫᱟᱜ ᱥᱮ ᱟᱵᱚᱣᱟᱜ ᱵᱟᱦᱟ ᱵᱟᱯᱞᱟ ᱨᱮᱫᱚ, ᱟᱵᱚᱣᱟᱜ ᱵᱟᱯᱞᱟ ᱨᱮᱫᱚ ᱠᱩᱲᱤ ᱜᱤᱫᱽᱨᱟᱹ ᱫᱚ ᱡᱚᱛᱩᱠ ᱵᱟᱵᱚᱱ ᱟᱹᱜᱩᱭᱟ, ᱠᱩᱲᱤ ᱜᱤᱫᱽᱨᱟᱹ ᱟᱨᱦᱚᱸ ᱵᱟᱨᱭᱟ ᱜᱟᱹᱭ ᱵᱚᱱ ᱮᱢᱟ ᱠᱚᱣᱟ, ᱠᱟᱰᱟ ᱵᱚᱱ ᱮᱢᱟ ᱠᱚᱣᱟ, ᱟᱨ ᱪᱟᱹᱰᱤ ᱢᱮᱨᱚᱢ ᱵᱚᱱ ᱮᱢᱟ ᱠᱚᱣᱟ᱾ ᱱᱤᱱᱟᱹᱜ ᱱᱟᱯᱟᱭ ᱨᱤᱞᱟᱹᱢᱟᱞᱟ ᱥᱚᱢᱟᱡᱽ ᱛᱟᱵᱚᱱ, ᱥᱟᱶᱛᱟ ᱛᱟᱵᱚᱱ, ᱟᱵᱚ ᱟᱹᱫᱤᱵᱟᱹᱥᱤᱭᱟᱜ ᱥᱚᱢᱟᱡᱽ ᱥᱟᱶᱛᱟ᱾ ᱛᱮᱦᱮᱧ ᱡᱩᱫᱤ ᱱᱚᱣᱟ UCC ᱞᱟᱹᱜᱩᱜᱼᱟ, ᱱᱤᱱᱟᱹᱜ ᱱᱟᱯᱟᱭ ᱨᱤᱞᱟᱹᱢᱟᱞᱟ ᱥᱚᱢᱟᱡᱽ ᱥᱟᱶᱛᱟ ᱡᱚᱛᱚ ᱢᱟᱞᱚᱴ ᱪᱟᱵᱟᱜᱼᱟ᱾ ᱟᱨ ᱡᱟᱦᱟᱸᱭ ᱱᱚᱣᱟ ᱵᱚᱱ ᱞᱟᱹᱭᱟ ᱥᱚᱢᱯᱚᱛᱤ ᱵᱮᱵᱚᱥᱛᱷᱟ, ᱥᱚᱢᱯᱚᱛᱤ ᱵᱮᱵᱚᱥᱛᱷᱟ ᱫᱚ ᱟᱵᱚᱨᱮᱱ ᱠᱩᱲᱤ ᱜᱤᱫᱽᱨᱟᱹ ᱠᱚᱫᱚ ᱡᱟᱦᱟᱸ ᱛᱤᱥ ᱵᱚᱱ ᱡᱟᱶᱟᱭ ᱠᱚᱣᱟ, ᱩᱱᱠᱩ ᱫᱚ ᱟᱠᱚ ᱤᱪᱪᱷᱟᱹ ᱛᱮ ᱟᱭᱳ ᱵᱟᱵᱟ ᱥᱚᱢᱯᱚᱛᱤ ᱛᱤᱥ ᱦᱚᱸ ᱵᱟᱠᱚ ᱤᱫᱤᱭᱟ᱾ ᱡᱩᱫᱤ ᱡᱟᱦᱟᱸᱭ ᱟᱭᱳ ᱵᱟᱵᱟᱭ ᱤᱪᱪᱷᱟᱭ ᱠᱷᱟᱱ ᱟᱡ ᱦᱚᱯᱚᱱ ᱮᱨᱟ ᱫᱚ ᱮᱢ ᱫᱟᱲᱮᱭᱟᱭ ᱠᱟᱱ ᱜᱮᱭᱟ᱾ ᱛᱚᱵᱮ ᱡᱚᱵᱚᱨᱡᱚᱥᱛᱤ UCC ᱞᱟᱹᱜᱩ ᱪᱮᱫ ᱞᱟᱹᱠᱛᱤ ᱠᱟᱱᱟ? ᱟᱵᱚ ᱢᱟ ᱠᱩᱲᱤ ᱜᱤᱫᱽᱨᱟᱹ ᱢᱟ ᱟᱹᱰᱤ ᱟᱵᱚ ᱡᱟᱥᱴᱤᱥ ᱵᱚᱱ ᱮᱢᱟ ᱠᱚ ᱠᱟᱱᱟ ᱟᱵᱚᱣᱟᱜ ᱥᱚᱢᱟᱡᱽ ᱥᱟᱶᱛᱟ ᱨᱮ᱾ ᱟᱨ ᱡᱩᱫᱤ ᱦᱚᱸ ᱚᱱᱠᱟᱱᱟᱜ ᱠᱟᱢ ᱦᱚᱸ ᱦᱩᱭᱩᱜ ᱠᱟᱱᱟ, ᱢᱤᱢᱤᱫᱴᱟᱝ ᱚᱱᱭᱟᱭ, ᱚᱱᱟ ᱢᱟ ᱡᱚᱛᱚ ᱥᱚᱢᱟᱡᱽ ᱨᱮ, ᱡᱚᱛᱚ ᱫᱷᱚᱨᱢᱚ ᱨᱮ ᱦᱩᱭᱩᱜ ᱠᱟᱱᱟ᱾ ᱡᱩᱫᱤ ᱟᱵᱚᱣᱟᱜ ᱢᱟᱹᱡᱷᱤ ᱜᱚᱰᱮᱛ ᱵᱤᱪᱟᱹᱨ ᱵᱮᱵᱚᱥᱛᱷᱟ ᱛᱮ ᱚᱠᱟᱨᱮ ᱵᱟᱝ ᱥᱚᱢᱟᱫᱷᱟᱱᱚᱜ ᱠᱟᱱᱟ, ᱤᱱᱟᱹ ᱯᱚᱨᱮ ᱢᱟ ᱟᱵᱚᱨᱮᱱ ᱥᱚᱢᱟᱡᱽ ᱨᱮᱱ ᱦᱚᱲ ᱥᱚᱨᱠᱟᱨᱟᱜ ᱱᱤᱭᱚᱢ ᱠᱚ ᱯᱷᱚᱞᱚᱭᱮᱫ ᱜᱮᱭᱟ, ᱢᱟᱱᱮ ᱛᱷᱟᱱᱟ ᱠᱚ ᱪᱟᱞᱟᱜ ᱠᱟᱱᱟ, ᱠᱳᱨᱴ ᱠᱚᱪᱟᱹᱨᱤ ᱦᱚᱸᱠᱚ ᱪᱟᱞᱟᱜ ᱠᱟᱱ ᱜᱮᱭᱟ᱾ ᱚᱱᱟ ᱠᱷᱟᱹᱛᱤᱨ ᱛᱮᱦᱮᱧ ᱟᱵᱚ ᱡᱩᱫᱤ ᱟᱵᱚᱣᱟᱜ ᱯᱚᱨᱚᱢᱯᱚᱨᱟ ᱢᱮᱱᱟᱜᱼᱟ, ᱵᱤᱪᱟᱹᱨ ᱵᱮᱵᱚᱥᱛᱷᱟ ᱢᱮᱱᱟᱜᱼᱟ, ᱱᱚᱣᱟ ᱢᱟᱫᱽᱫᱷᱚᱢ ᱛᱮ ᱡᱟᱦᱟᱸ ᱛᱤᱥ ᱟᱵᱚᱣᱟᱜ ᱰᱤᱵᱷᱳᱨᱥ ᱦᱩᱭᱩᱜ ᱠᱟᱱᱟ, ᱵᱟᱦᱟ ᱜᱚᱨᱚᱢ ᱵᱤᱪᱟᱹᱨ, ᱢᱟᱱᱮ ᱵᱟᱯᱞᱟ ᱵᱚᱱ ᱵᱤᱵᱟᱫᱚᱜ ᱠᱟᱱᱟ, ᱵᱤᱪᱟᱹᱨᱮᱫ ᱠᱟᱱᱟ, ᱩᱱ ᱡᱚᱠᱷᱚᱱ ᱦᱚᱸ ᱢᱟᱹᱡᱷᱤ ᱜᱚᱰᱮᱛ ᱵᱮᱵᱚᱥᱛᱷᱟ ᱛᱮ ᱥᱟᱠᱟᱢ ᱚᱲᱮᱡ ᱦᱩᱭᱩᱜ ᱠᱟᱱᱟ ᱠᱚᱢ ᱠᱷᱚᱨᱪᱟ ᱛᱮ᱾ ᱱᱚᱣᱟ ᱟᱵᱚᱣᱟᱜ ᱢᱟᱱᱮ ᱢᱟᱲᱟᱝ ᱠᱷᱚᱱᱟᱜ, ᱦᱟᱯᱲᱟᱢ ᱟᱢᱚᱞ ᱠᱷᱚᱱᱟᱜ ᱦᱮᱡ ᱟᱹᱜᱩ ᱠᱟᱱᱟ ᱱᱚᱣᱟ ᱨᱤᱛᱤ ᱱᱤᱛᱤ ᱟᱹᱨᱤᱪᱟᱹᱞᱤ, ᱱᱚᱣᱟ ᱨᱟᱭᱨᱤᱛ᱾ ᱱᱚᱣᱟ UCC ᱞᱟᱹᱜᱩ ᱞᱮᱱᱠᱷᱟᱱ ᱱᱚᱣᱟ ᱢᱩᱪᱟᱹᱫᱚᱜ ᱛᱟᱵᱚᱱᱟ᱾ ᱟᱨ ᱡᱟᱦᱟᱸ ᱨᱮ ᱡᱟᱦᱟᱸᱭ ᱚᱠᱚᱭ ᱡᱩᱫᱤ ᱥᱚᱱᱛᱩᱥᱴ ᱵᱟᱠᱚ ᱵᱩᱡᱷᱟᱹᱣᱮᱫᱼᱟ, ᱩᱱᱠᱩ ᱢᱟ ᱛᱷᱟᱱᱟ ᱠᱳᱨᱴ ᱠᱚᱪᱟᱹᱨᱤ ᱢᱟᱠᱚ ᱪᱟᱞᱟᱜ ᱠᱟᱱ ᱜᱮᱭᱟ, ᱩᱱᱠᱩ ᱢᱟ ᱵᱚᱱ ᱪᱟᱞᱟᱣ ᱦᱚᱪᱚ ᱟᱠᱚ ᱠᱟᱱ ᱜᱮᱭᱟ᱾ ᱛᱟᱦᱚᱞᱮ ᱡᱚᱵᱚᱨᱡᱚᱥᱛᱤ UCC ᱱᱤᱭᱚᱢ ᱞᱟᱹᱜᱩ ᱪᱮᱫ ᱫᱚᱨᱠᱟᱨ? ᱛᱟᱨ ᱢᱟᱱᱮ ᱱᱚᱰᱮ ᱵᱟᱰᱟᱭᱚᱜ ᱠᱟᱱᱟ, ᱤᱱᱰᱟᱭᱨᱮᱠᱴᱞᱤ ᱟᱵᱚᱣᱟᱜ ᱡᱟᱦᱟᱸ ᱡᱚᱞ ᱡᱚᱝᱜᱚᱞ ᱡᱟᱢᱤᱱ ᱚᱫᱷᱤᱠᱟᱨ ᱨᱮ CNT SPT act ᱨᱮ ᱥᱩᱨᱚᱠᱠᱷᱟ ᱠᱚᱵᱚᱪ ᱵᱚᱱ ᱧᱟᱢ ᱟᱠᱟᱫ, ᱱᱚᱣᱟ ᱦᱟᱥᱟ ᱨᱮᱡ ᱨᱮᱱᱟᱜ ᱱᱚᱣᱟ UCC ᱱᱤᱭᱚᱢ ᱫᱚ ᱞᱟᱹᱜᱩ ᱞᱟᱹᱜᱤᱫ᱾ ᱪᱮᱫᱟᱜ ᱥᱮ ᱛᱮᱦᱮᱧ ᱥᱚᱨᱠᱟᱨᱤᱧ ᱢᱮᱛᱟᱭᱟ, ᱟᱡ ᱮ ᱞᱟᱹᱭᱟ ᱢᱤᱫᱴᱟᱝ ᱫᱤᱥᱚᱢ ᱢᱤᱫᱴᱟᱝ ᱱᱤᱭᱚᱢ, ᱛᱟᱦᱞᱮ ᱟᱢ ᱢᱟ ᱛᱟᱭᱱᱚᱢ ᱛᱮᱢ ᱞᱟᱹᱭᱟ ᱢᱤᱫᱴᱟᱝ ᱫᱤᱥᱚᱢ ᱢᱤᱫᱴᱟᱝ ᱵᱷᱟᱥᱟ᱾ ᱛᱟᱦᱞᱮ ᱟᱞᱮ ᱥᱟᱱᱛᱟᱲ ᱨᱚᱲ ᱦᱚᱸ ᱵᱚᱱᱫ ᱦᱚᱪᱚ ᱞᱮᱭᱟ, ᱢᱩᱸᱰᱟᱹ ᱦᱚᱲ ᱢᱩᱸᱰᱟᱹ ᱦᱚᱲ ᱨᱚᱲ ᱦᱚᱸ ᱵᱚᱱᱫ ᱦᱚᱪᱚ ᱠᱚᱣᱟ, ᱩᱲᱤᱭᱟ ᱦᱚᱲ ᱩᱲᱤᱭᱟ ᱨᱚᱲ ᱦᱚᱸ ᱵᱚᱱᱫ ᱦᱚᱪᱚ ᱠᱚᱣᱟ, ᱵᱮᱝᱜᱚᱞᱤ ᱦᱚᱲ ᱵᱟᱝᱞᱟ ᱨᱚᱲ ᱦᱚᱸ ᱵᱚᱱᱫ ᱦᱚᱪᱚ ᱠᱚᱣᱟ, ᱛᱟᱢᱤᱞ ᱦᱚᱲ ᱛᱟᱢᱤᱞ ᱨᱚᱲ ᱦᱚᱸ ᱵᱚᱱᱫ ᱦᱚᱪᱚ ᱠᱚᱣᱟ᱾ ᱛᱮᱦᱮᱧ ᱡᱩᱫᱤ ᱢᱤᱫᱴᱟᱝ ᱵᱷᱟᱥᱟ ᱢᱤᱫᱴᱟᱝ ᱱᱤᱭᱚᱢ ᱮᱢ ᱞᱟᱹᱜᱩᱭᱟ, ᱛᱚ ᱱᱚᱣᱟ ᱦᱩᱭᱩᱜ ᱠᱟᱱᱟ ᱵᱤᱵᱤᱫᱷᱚᱛᱟ ᱢᱚᱫᱽᱫᱷᱚ ᱨᱮ ᱵᱷᱟᱨᱚᱛᱤᱭᱚ ᱮᱠᱚᱛᱟ᱾ ᱪᱮᱫᱟᱜ ᱥᱮ ᱵᱷᱟᱨᱚᱛ ᱫᱤᱥᱚᱢ ᱨᱮ ᱥᱟᱱᱟᱢ ᱟᱹᱰᱤ ᱞᱮᱠᱟᱱ ᱫᱷᱚᱨᱚᱢ ᱨᱤᱱ, ᱟᱹᱰᱤ ᱞᱮᱠᱟᱱ ᱥᱟᱶᱛᱟ ᱨᱤᱱ ᱦᱚᱲ ᱱᱚᱰᱮ ᱠᱚ ᱟᱹᱥᱩᱞᱚᱜ ᱠᱟᱱᱟ, ᱛᱟᱦᱮᱱ ᱠᱟᱱᱟ ᱠᱚ᱾ ᱚᱱᱟᱛᱮ ᱥᱤᱵᱤᱞ ᱞᱚ ᱫᱚ ᱟᱵᱚ ᱫᱚ ᱡᱮ ᱡᱟᱦᱟᱨ ᱵᱷᱤᱱᱟᱹ ᱵᱷᱤᱱᱟᱹ ᱜᱮᱭᱟ᱾ ᱛᱚ ᱚᱱᱟᱜᱮ ᱢᱮᱱᱟᱹᱧ, ᱥᱤᱵᱤᱞ ᱞᱚ ᱡᱟᱦᱟᱸ ᱞᱮᱠᱟ ᱟᱞᱮᱭᱟᱜ ᱢᱟᱲᱟᱝ ᱛᱟᱦᱮᱸ ᱟᱹᱜᱩ ᱞᱮᱱᱟ, ᱚᱱᱠᱟ ᱜᱮ ᱛᱟᱦᱮᱱ ᱢᱟ᱾ ᱟᱨ ᱟᱞᱮᱭᱟᱜ ᱢᱤᱫᱴᱟᱝ ᱫᱷᱚᱨᱚᱢ ᱠᱳᱰ, ᱥᱟᱨᱱᱟ ᱫᱷᱚᱨᱚᱢ ᱠᱳᱰ ᱦᱚᱸ ᱥᱚᱨᱠᱟᱨᱮ ᱮᱢᱟ ᱞᱮ ᱢᱟ, ᱱᱚᱣᱟ ᱦᱚᱸ ᱫᱟᱹᱵᱤ ᱱᱤᱛᱚᱜ ᱥᱚᱨᱠᱟᱨ ᱞᱮ ᱢᱮᱛᱟᱭ ᱠᱟᱱᱟ᱾